ᱥᱟᱦᱟᱜ ᱡᱩᱫᱤᱢ ᱢᱚᱱᱮ ᱞᱮᱜᱼᱟ᱾ ᱯᱩᱭᱞᱩ ᱨᱮ ᱥᱟᱱᱟᱢ ᱠᱚ ᱡᱚᱦᱟᱨ, ᱢᱤᱫᱴᱮᱱ ᱱᱤᱭᱟᱹ ᱵᱷᱤᱰᱤᱭᱳ ᱛᱮᱠᱚ ᱥᱟᱹᱜᱩᱱ ᱫᱟᱨᱟᱢ ᱢᱮᱱᱟᱜᱼᱟ᱾ ᱛᱚ ᱭᱟᱨ ᱜᱟᱛᱮ ᱠᱚ, ᱦᱚᱞᱟ ᱢᱟᱫᱷᱮᱨ ᱠᱚᱯᱮ ᱧᱮᱞ ᱮᱫᱟ ᱢᱤᱫᱴᱮᱱ ᱵᱷᱤᱰᱤᱭᱳ ᱟᱹᱰᱤ ᱡᱟᱹᱥᱛᱤ ᱜᱮ ᱵᱷᱟᱭᱨᱟᱞᱚᱜ ᱠᱟᱱᱟ, ᱢᱟᱱᱮ ᱚᱱᱟ ᱫᱚ 30 ᱡᱩᱱ ᱨᱮᱱᱟᱜ ᱠᱟᱱᱟ᱾ ᱢᱤᱫᱴᱮᱱ ᱵᱟᱹᱦᱩ ᱠᱩᱲᱤ ᱢᱤᱫᱴᱮᱱ ᱠᱚᱲᱟ ᱢᱟᱱᱮ ᱦᱚᱲ ᱥᱟᱢᱟᱝ ᱨᱮ ᱛᱷᱤᱭᱟᱹ ᱤᱫᱤ ᱠᱟᱱᱟ ᱯᱩᱨᱟᱹ, ᱟᱨ ᱯᱩᱨᱟᱹ ᱦᱚᱲ ᱠᱚ ᱚᱨ ᱚᱪᱚᱜ ᱠᱚ ᱪᱮᱥᱴᱟᱭᱮᱫᱟ, ᱠᱤᱱᱛᱩ ᱵᱟᱠᱚ ᱚᱨ ᱚᱪᱚ ᱫᱟᱲᱮᱭᱟᱭ ᱠᱟᱱᱟ᱾ ᱠᱤᱱᱛᱩ ᱪᱮᱫ ᱞᱟᱹᱜᱤᱫ ᱛᱷᱤᱭᱟᱹ ᱤᱫᱤ ᱠᱟᱱᱟ ᱚᱱᱟ ᱫᱚ ᱚᱠᱚᱭ ᱵᱟᱲᱟᱭ, ᱢᱟᱱᱮ ᱚᱠᱚᱭ ᱠᱟᱱ ᱪᱚᱭ, ᱯᱟᱥᱮᱡ ᱟᱡ ᱵᱟᱹᱦᱩ ᱠᱟᱱ ᱜᱮᱭᱟ, ᱚᱱᱟ ᱤᱭᱟᱹ ᱛᱮᱜᱮ ᱩᱱᱟᱹᱜ ᱮ ᱛᱷᱤᱭᱟᱹ ᱤᱫᱤ ᱠᱟᱱᱟ᱾ ᱟᱨ ᱛᱷᱤᱭᱟᱹ ᱛᱷᱤᱭᱟᱹ ᱛᱮ ᱯᱩᱨᱟᱹ ᱢᱟᱱᱮ ᱦᱚᱲ ᱠᱚ ᱟᱭᱢᱟ ᱠᱚ ᱵᱷᱤᱲ ᱮᱱᱟ, ᱢᱟᱱᱮ ᱠᱚ ᱦᱟᱱᱛᱮ ᱱᱟᱛᱮ ᱠᱚ ᱠᱚᱭᱚᱜ ᱠᱟᱛᱮ ᱠᱚ ᱧᱮᱞᱮ ᱠᱟᱱᱟ, ᱢᱟᱱᱮ ᱪᱤᱠᱟᱭ ᱛᱷᱤᱭᱟᱹ ᱤᱫᱤ ᱠᱟᱱᱟ, ᱢᱟᱱᱮ ᱯᱩᱨᱟᱹ ᱟᱨᱦᱚᱸᱭ ᱚᱨ ᱤᱫᱤᱭᱮᱫᱮ ᱠᱟᱱᱟ, ᱮᱱᱨᱮᱦᱚᱸ ᱵᱟᱭ ᱪᱟᱞᱟᱜ ᱠᱟᱱᱟ ᱩᱱᱤ ᱠᱩᱲᱤ᱾ ᱛᱷᱤᱭᱟᱹ ᱤᱫᱤ ᱠᱟᱱᱟ, ᱚᱱᱟ ᱵᱷᱤᱰᱤᱭᱳ ᱠᱞᱤᱯ ᱠᱟᱹᱴᱤᱡ ᱪᱟᱞᱟᱝ ᱛᱟᱦᱚᱞᱮ ᱯᱷᱩᱞ ᱧᱮᱞ ᱞᱮ ᱛᱟᱵᱚᱱ ᱯᱮ᱾ ᱱᱟᱣᱟ, ᱢᱮᱱᱠᱷᱟᱱ ᱯᱟᱨᱢᱤᱥᱚᱱ ᱱᱤᱛ ᱫᱷᱟᱹᱨᱤᱡ ᱵᱟᱭ ᱮᱢᱟᱣ ᱞᱮ ᱠᱟᱱᱟ᱾ ᱢᱟᱹᱡᱷᱤ ᱛᱷᱟᱱ ᱡᱤᱛᱠᱟᱹᱨ! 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 ᱥᱤᱫᱚ ᱠᱟᱹᱱᱦᱩ ᱡᱤᱛᱠᱟᱹᱨ! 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 ᱥᱤᱫᱚ ᱠᱟᱹᱱᱦᱩ ᱡᱤᱛᱠᱟᱹᱨ! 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 ᱥᱤᱫᱚ ᱠᱟᱹᱱᱦᱩ ᱡᱤᱛᱠᱟᱹᱨ! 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 ᱯᱷᱩᱞᱳ ᱡᱷᱟᱱᱳ ᱡᱤᱛᱠᱟᱹᱨ! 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 ᱯᱷᱩᱞᱳ ᱡᱷᱟᱱᱳ ᱡᱤᱛᱠᱟᱹᱨ! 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 ᱯᱷᱩᱞᱳ ᱡᱷᱟᱱᱳ ᱠᱟᱹᱢᱤ ᱠᱮᱫᱟ, ᱱᱚᱣᱟ ᱢᱚᱡᱽ ᱜᱮ ᱠᱟᱹᱢᱤ ᱠᱮᱫᱟ ᱥᱮ ᱵᱟᱹᱲᱤᱡ ᱠᱟᱹᱢᱤ? ᱧᱮᱞ ᱠᱮᱫ ᱜᱮᱭᱟ, ᱢᱟᱱᱮ ᱟᱭᱢᱟ ᱢᱟᱱᱮ ᱡᱷᱟᱢᱮᱞᱟ ᱦᱩᱭᱱᱟ ᱯᱩᱨᱟᱹ ᱚᱱᱟ ᱠᱚᱨᱮᱱ ᱦᱚᱲ, ᱢᱟᱱᱮ ᱯᱩᱞᱤᱥ ᱯᱨᱚᱥᱟᱥᱚᱱ ᱟᱵᱚ ᱢᱟᱱᱮ ᱢᱚᱡᱽ ᱦᱚᱸ ᱵᱟᱠᱚ ᱵᱮᱱᱟᱣ ᱦᱚᱪᱚ ᱠᱟᱱᱟ, ᱥᱴᱮᱡᱽ ᱯᱷᱮᱥᱴᱮᱡᱽ ᱦᱚᱸ ᱪᱮᱫ ᱦᱚᱸ ᱯᱨᱳᱜᱨᱟᱢ ᱵᱟᱠᱚ ᱦᱩᱭ ᱦᱚᱪᱚᱣᱟᱜ ᱛᱟᱠᱚᱣᱟ, ᱢᱟᱱᱮ ᱯᱩᱨᱟᱹ ᱚᱸᱰᱮ ᱞᱟᱹᱲᱦᱟᱹᱭ ᱦᱩᱭᱱᱟ, ᱵᱳᱢ ᱠᱚᱠᱚ ᱵᱞᱟᱥᱴ ᱠᱮᱫᱟ, ᱯᱮ ᱧᱮᱞ ᱫᱟᱲᱮᱭᱟᱜ ᱜᱮᱭᱟ᱾ ᱟᱨ ᱢᱮᱱᱠᱷᱟᱱ ᱚᱱᱛᱮᱱ ᱠᱚ ᱥᱚᱨᱠᱟᱨ ᱪᱮᱫ ᱮ ᱪᱤᱠᱟᱹᱭᱮᱫᱟ? ᱥᱚᱨᱠᱟᱨ ᱟᱵᱚ ᱦᱚᱲ ᱠᱟᱱ ᱜᱮᱭᱟᱭ, ᱩᱯᱚᱨ ᱢᱚᱦᱚᱞ ᱨᱮᱱ ᱦᱚᱸ ᱫᱨᱳᱯᱚᱫᱤ ᱢᱩᱨᱢᱩ, ᱩᱱᱤ ᱦᱚᱸ ᱟᱵᱚ ᱥᱟᱱᱛᱟᱲ ᱠᱟᱱ ᱜᱮᱭᱟᱭ, ᱠᱤᱱᱛᱩ ᱮᱱᱨᱮᱦᱚᱸ ᱟᱵᱚ ᱥᱟᱱᱛᱟᱲ ᱪᱮᱫᱟᱜ, ᱟᱵᱚ ᱥᱟᱱᱛᱟᱲ ᱪᱮᱛᱟᱱ ᱨᱮ ᱪᱮᱫᱟᱜ ᱱᱚᱝᱠᱟ ᱦᱩᱭᱩᱜ ᱠᱟᱱᱟ, ᱮᱴᱟᱜ ᱡᱟᱹᱛ ᱪᱮᱛᱟᱱ ᱨᱮ ᱪᱮᱫᱟᱜ ᱵᱟᱝ ᱦᱩᱭᱩᱜ ᱠᱟᱱᱟ? ᱱᱚᱣᱟ ᱞᱟᱹᱜᱤᱫ ᱜᱮ ᱟᱵᱚ ᱥᱟᱱᱛᱟᱲ ᱡᱚᱛᱚ ᱞᱟᱹᱴᱩ ᱞᱟᱹᱴᱩ ᱢᱚᱱᱛᱨᱤ ᱢᱮᱱᱟᱜ ᱟᱠᱟᱫ ᱠᱚᱣᱟ᱾ ᱱᱚᱣᱟ ᱠᱟᱹᱴᱤᱡ ᱪᱟᱞᱟᱝ ᱵᱷᱤᱰᱤᱭᱳ ᱡᱩᱫᱤ ᱠᱩᱥᱤᱜ ᱠᱷᱟᱱ ᱞᱟᱭᱤᱠ, ᱥᱮᱭᱟᱨ ᱟᱨ ᱪᱮᱱᱮᱞ ᱯᱮ ᱱᱚᱣᱟ ᱠᱚ ᱥᱟᱵᱥᱠᱨᱟᱭᱤᱵ ᱠᱟᱛᱮ ᱚᱞ ᱨᱮ ᱥᱤᱞᱮᱠᱴ ᱠᱟᱛᱟ ᱵᱚᱱ ᱯᱮ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ ᱠᱚᱢᱮᱱᱴ ᱛᱟᱵᱚᱱ ᱯᱮ᱾